ᱡᱚᱦᱟᱨ ᱜᱮ᱾ ᱤᱧᱟᱹᱜ ᱧᱩᱛᱩᱢ ᱫᱚ ᱦᱩᱭᱩᱜ ᱠᱟᱱᱟ ᱦᱤᱠᱤᱢ ᱢᱩᱨᱢᱩ᱾ ᱟᱨ ᱫᱤᱥᱚᱢ ᱜᱚᱲᱚ ᱥᱟᱱᱟ ᱢᱩᱨᱢᱩ ᱚᱞ ᱤᱛᱩᱱ ᱟᱥᱲᱟ ᱨᱤᱱᱤᱡ ᱢᱟᱨᱟᱝ ᱢᱟᱪᱮᱫ ᱢᱤᱱᱟᱹᱧᱟ ᱠᱷᱤᱡᱽᱨᱤ ᱨᱮ᱾ ᱛᱟᱨᱯᱚᱨᱮ ᱤᱧ ᱫᱚ ᱠᱤᱰᱱᱤ ᱯᱮᱥᱮᱱᱴ ᱤᱧ ᱛᱟᱦᱮᱸ ᱠᱟᱱᱟ᱾ ᱠᱤᱱ ᱥᱩᱱᱫᱚᱨ ᱢᱳᱦᱚᱱ ᱜᱚᱢᱠᱮ ᱥᱟᱨ ᱛᱤᱠᱤᱱᱟᱜ ᱠᱩᱨᱩᱢᱩᱴᱩ ᱤᱫᱤ ᱛᱮ ᱤᱧ ᱚᱱᱟ ᱨᱳᱜᱽ ᱟᱡᱟᱨ ᱠᱷᱚᱱᱤᱧ ᱱᱤᱛᱚᱜ ᱫᱚ ᱱᱟᱦᱟᱜ ᱟᱹᱰᱤ ᱱᱟᱯᱟᱭ ᱨᱮᱜᱮ ᱢᱤᱱᱟᱹᱧᱟ ᱟᱨ ᱵᱮᱢᱟᱨ ᱠᱚᱦᱚᱸ ᱛᱤᱧ ᱪᱟᱵᱟ ᱟᱠᱟᱱᱟ᱾ ᱛᱚᱵᱮ ᱤᱱᱟᱹᱧ ᱱᱮᱦᱚᱨᱟ, ᱡᱩᱫᱤ ᱟᱨᱦᱚᱸ ᱚᱠᱚᱭ ᱠᱚ ᱠᱤᱰᱱᱤ ᱵᱮᱢᱟᱨ ᱠᱚᱨᱮ ᱟᱨᱚ ᱟᱨᱳᱜᱽᱡᱚᱜ ᱞᱟᱹᱜᱤᱫ ᱵᱚ ᱟᱥᱟᱭᱮᱫ ᱠᱷᱟᱱ, ᱥᱩᱱᱫᱚᱨ ᱥᱟᱨ ᱛᱤᱠᱤᱱ ᱥᱟᱞᱟᱜ ᱡᱳᱜᱟᱡᱳᱜᱽ ᱵᱚ ᱫᱚᱦᱚᱭᱟ᱾ ᱟᱨ ᱱᱤᱛᱚᱜ ᱱᱚᱣᱟ ᱵᱮᱢᱟᱨ ᱠᱷᱚᱱ ᱵᱟᱧᱪᱟᱣ ᱞᱟᱹᱜᱤᱫ ᱠᱷᱟᱱ ᱫᱚ 3 ᱢᱟᱥ ᱠᱷᱚᱱ 6 ᱢᱟᱥ ᱠᱳᱨᱥ ᱡᱚᱢ ᱦᱩᱭᱩᱜᱼᱟ᱾ ᱟᱨ ᱵᱮᱢᱟᱨ ᱤᱫᱤ ᱠᱟᱛᱮ ᱟᱹᱰᱤᱜᱟᱱ ᱚᱱᱠᱟᱜᱮ ᱡᱟᱦᱟᱸ ᱟᱹᱠᱤᱱ ᱠᱤᱱ ᱞᱟᱹᱭᱟ, ᱚᱱᱟ ᱦᱤᱥᱟᱹᱵ ᱜᱮ ᱚᱱᱟ ᱵᱟᱨᱚᱱ ᱵᱟᱛᱟᱣ ᱨᱮ ᱛᱟᱦᱮᱱ ᱦᱩᱭᱩᱜᱼᱟ᱾ ᱟᱨ ᱢᱟᱭᱟᱢ ᱦᱚᱸ ᱯᱚᱨᱤᱠᱠᱷᱟ ᱦᱩᱭᱩᱜᱼᱟ, ᱨᱟᱱ ᱦᱚᱸ ᱡᱚᱢ ᱦᱩᱭᱩᱜᱼᱟ᱾ ᱟᱨ ᱢᱤᱫᱴᱟᱝ ᱠᱟᱛᱷᱟ ᱢᱩᱪᱟᱹᱫ ᱞᱤᱧ ᱢᱮᱱᱟ, ᱥᱤᱛᱩᱝ ᱠᱷᱮᱯ ᱵᱤᱱᱤᱰ ᱦᱟᱸᱜ ᱱᱤᱛᱚᱜ ᱢᱟ ᱪᱟᱹᱞᱩ ᱟᱠᱟᱱ ᱛᱟᱵᱚᱣᱟ, form fill up last date 30 ᱛᱟᱹᱨᱤᱠᱷ᱾ ᱟᱫᱚ ᱡᱟᱦᱟᱸᱭ ᱠᱚ ᱡᱩᱫᱤ ᱯᱮ ᱟᱥᱟᱭᱮᱫᱼᱟ, ᱯᱷᱚᱨᱢ ᱯᱮ ᱯᱷᱤᱞᱟᱯ ᱫᱟᱲᱮᱭᱟᱜᱼᱟ᱾ ᱟᱨ ᱱᱤᱱᱟᱹᱜ ᱢᱮᱱ ᱠᱟᱛᱮ ᱜᱮ ᱟᱹᱞᱤᱧ ᱫᱚᱞᱤᱧ ᱡᱚᱦᱟᱨ᱾ ᱡᱚᱦᱟᱨ ᱜᱮ, ᱤᱧ ᱥᱩᱱᱫᱚᱨ ᱢᱳᱦᱚᱱ ᱦᱮᱢᱵᱨᱚᱢ᱾ ᱦᱳᱭ, ᱥᱟᱹᱨᱤᱜᱮ ᱱᱩᱠᱤᱱ ᱫᱚ ᱠᱤᱰᱱᱤ ᱯᱮᱥᱮᱱᱴ ᱠᱤᱱ ᱛᱟᱦᱮᱸ ᱠᱟᱱᱟ᱾ ᱠᱤᱰᱱᱤ ᱛᱟᱹᱠᱤᱱ ᱛᱟᱦᱮᱸ ᱠᱟᱱᱟ ᱟᱹᱵᱤᱱᱟᱜ 8.26 ᱛᱟᱦᱮᱸ ᱠᱟᱱᱟ᱾ ᱟᱫᱚ ᱨᱮᱯᱷᱟᱨ ᱯᱮᱥᱮᱱᱴ ᱠᱤᱱ ᱛᱟᱦᱮᱸ ᱠᱟᱱᱟ᱾ ᱟᱫᱚ ᱨᱮᱯᱷᱟᱨ ᱫᱚ ᱠᱤᱱ ᱢᱮᱱᱮᱫᱼᱟ, ᱵᱚᱛᱚᱨᱚᱜ ᱠᱟᱱᱟ ᱠᱤᱱ, ᱤᱧ ᱫᱚᱠᱚ ᱜᱚᱡ ᱠᱟᱛᱮ ᱠᱚ ᱟᱹᱜᱩᱧᱟ, ᱠᱤᱰᱱᱤ ᱢᱟ ᱵᱟᱭ ᱵᱚᱫᱚᱞᱚᱜᱼᱟ, ᱰᱟᱭᱥᱤᱞᱤᱥᱤᱥ ᱮᱢ ᱮᱦᱚᱵ ᱞᱮᱠᱷᱟᱱ ᱫᱤᱱᱜᱮ ᱰᱟᱭᱥᱤᱥ ᱦᱩᱭᱩᱜᱼᱟ᱾ ᱛᱟᱭᱚᱢ ᱵᱟᱭ ᱪᱟᱞᱟᱣ ᱞᱮᱱᱟ, ᱡᱟᱦᱳ ᱟᱹᱞᱤᱧ ᱴᱷᱮᱱ ᱠᱷᱚᱱ ᱨᱟᱱᱮ ᱡᱚᱢ ᱠᱮᱜᱼᱟ᱾ ᱟᱫᱚ ᱱᱟᱦᱟᱜ ᱱᱤᱛᱚᱜ ᱱᱚᱜᱼᱚᱭ 3 ᱪᱟᱸᱫᱚ ᱠᱳᱨᱥ ᱛᱟᱭ ᱯᱩᱨᱟᱹᱣ ᱟᱠᱟᱱ ᱛᱟᱭᱟ, 4 ᱪᱟᱸᱫᱚ ᱪᱟᱞᱟᱜ ᱠᱟᱱᱟ᱾ ᱟᱫᱚ ᱮᱱᱦᱚᱸ ᱨᱟᱱ ᱫᱚ ᱡᱚᱡᱚᱢ ᱠᱟᱱ ᱜᱮᱭᱟ, ᱡᱟᱦᱳ ᱱᱤᱛᱚᱜ ᱛᱟᱭ ᱟᱹᱰᱤ ᱱᱟᱯᱟᱭ ᱟᱠᱟᱱᱟ, 0.5 ᱢᱮᱱᱟᱜᱼᱟ, ᱵᱟᱝ, 0.6 ᱢᱮᱱᱟᱜᱼᱟ᱾ ᱟᱫᱚ ᱴᱷᱤᱠ ᱜᱮᱭᱟ, ᱟᱫᱚ ᱮᱱᱛᱮ ᱨᱮᱦᱚᱸ ᱱᱚᱜᱼᱚᱭ ᱡᱟᱹᱛᱤ ᱨᱮᱭᱟᱜ ᱠᱟᱹᱢᱤ ᱠᱟᱱᱟ, ᱚᱞᱪᱤᱠᱤ ᱨᱮᱭᱟᱜ ᱠᱟᱹᱢᱤ ᱠᱟᱱᱟ᱾ ᱚᱞ ᱤᱛᱩᱱ ᱟᱥᱲᱟ ᱠᱚ ᱱᱚᱜᱼᱚᱭ ᱱᱟᱦᱟᱜ ᱢᱟᱪᱮᱫ ᱞᱮᱠᱟᱛᱮ ᱢᱮᱱᱟᱜ ᱟᱠᱟᱫ, ᱚᱸᱰᱮ ᱜᱤᱫᱽᱨᱟᱹ ᱠᱚ ᱱᱟᱦᱟᱜ ᱚᱱᱮ ᱥᱟᱱᱛᱟᱲᱤ ᱵᱤᱱᱤᱰ ᱟᱨ ᱵᱟᱝ ᱚᱞᱪᱤᱠᱤ ᱵᱤᱱᱤᱰ ᱮ ᱮᱢ ᱦᱚᱪᱚᱭᱮᱫ ᱠᱚᱣᱟ᱾ ᱟᱫᱚ ᱨᱟᱱ ᱫᱚ ᱚᱵᱚᱥᱥᱳᱭ ᱟᱹᱞᱤᱧ ᱴᱷᱮᱱ ᱠᱷᱚᱱᱮ ᱡᱚᱢ ᱞᱮᱜᱼᱟ, ᱛᱷᱩᱢ ᱫᱚ ᱜᱩᱨᱩ ᱜᱚᱢᱠᱮᱭᱟᱜ, ᱪᱟᱸᱫᱚ ᱵᱚᱸᱜᱟ, ᱩᱱᱠᱩᱣᱟᱜ ᱛᱷᱩᱢ ᱛᱮ ᱡᱟᱦᱟᱸ ᱱᱟᱯᱟᱭ ᱢᱮᱱᱟᱜ ᱠᱟᱫᱟ᱾ ᱱᱚᱝᱠᱟ ᱜᱮ ᱟᱨᱦᱚᱸ ᱟᱹᱰᱤᱜᱟᱱ ᱠᱚ ᱡᱚᱡᱚᱢ ᱠᱟᱱᱟ ᱨᱟᱱ, ᱟᱹᱰᱤᱜᱟᱱ ᱦᱚᱲ ᱠᱚ ᱵᱮᱥᱮᱱ ᱜᱮᱭᱟ᱾ ᱟᱫᱚ ᱱᱩᱠᱤᱱ ᱥᱟᱞᱟᱜ ᱛᱮᱦᱮᱧ ᱞᱮ ᱧᱟᱯᱟᱢ ᱟᱠᱟᱱ᱾ ᱱᱩᱠᱤᱱ ᱱᱟᱦᱟᱜ ᱢᱟᱲᱟᱝ ᱛᱮ ᱠᱤᱪᱷᱩ ᱱᱟᱥᱮᱱᱟᱜ ᱰᱷᱮᱨ ᱫᱚ ᱧᱚᱜ ᱛᱟᱦᱮᱸ ᱠᱟᱱ ᱜᱮᱭᱟ, ᱛᱮᱦᱮᱧ ᱫᱚ ᱡᱚᱛᱚ ᱠᱷᱚᱱ ᱟᱹᱰᱤ ᱠᱚᱢ ᱨᱤᱯᱳᱨᱴ ᱠᱤᱱ ᱞᱟᱹᱭᱮᱫ ᱠᱷᱟᱱ ᱫᱚ, ᱟᱫᱚ ᱛᱮᱦᱮᱧ ᱟᱨᱦᱚᱸ ᱱᱚᱜᱼᱚᱭ ᱱᱟᱦᱟᱜ ᱯᱷᱮᱥᱵᱩᱠ ᱛᱟᱞᱟ ᱛᱮᱯᱮ ᱧᱮᱞᱮ ᱠᱟᱱᱟ, ᱛᱮᱦᱮᱧ ᱥᱟᱞᱟᱜ ᱱᱟᱦᱟᱜ ᱯᱮ ᱫᱷᱟᱣ ᱯᱮ ᱧᱮᱞᱮᱭᱟ᱾ ᱟᱫᱚ ᱱᱚᱝᱠᱟ ᱜᱮ ᱡᱟᱦᱟᱸᱭ ᱠᱚ ᱛᱟᱵᱚᱱ ᱠᱤᱰᱱᱤ ᱯᱮᱥᱮᱱᱴ ᱢᱮᱱᱟᱜ ᱟᱠᱟᱫ ᱯᱮ ᱛᱟᱵᱚᱱᱟ, ᱰᱟᱠᱛᱚᱨ ᱨᱟᱱ ᱟᱹᱰᱤ ᱫᱤᱱ ᱡᱚᱢ ᱠᱚᱫᱚ ᱠᱟᱹᱴᱤᱡ ᱠᱚ ᱞᱮᱴ ᱧᱚᱜᱚᱜ ᱠᱟᱱ ᱜᱮᱭᱟ᱾ ᱦᱳᱭᱛᱳ ᱰᱟᱠᱛᱚᱨ ᱨᱟᱱ ᱦᱚᱸ ᱵᱟᱹᱞᱤᱧ ᱜᱩᱱ ᱱᱤᱱᱫᱟᱹᱭᱟ, ᱚᱱᱟ ᱛᱮᱠᱚ ᱵᱮᱵᱮᱥ ᱠᱟᱱ ᱜᱮ ᱪᱚᱝ᱾ ᱤᱠᱷᱟᱹᱱ ᱟᱹᱞᱤᱧᱟᱜ ᱨᱟᱱ ᱛᱮ ᱡᱟᱦᱟᱸᱭ ᱠᱚ ᱟᱹᱰᱤ ᱫᱤᱱ ᱰᱟᱠᱛᱚᱨ ᱨᱟᱱ ᱠᱚ ᱡᱚᱢ ᱠᱟᱜᱼᱟ, ᱩᱱᱠᱩ ᱫᱚ ᱠᱟᱹᱴᱤᱡ ᱱᱟᱥᱮ ᱴᱟᱭᱤᱢ ᱠᱚ ᱤᱫᱤᱭᱮᱫᱼᱟ, ᱪᱮᱫ ᱞᱮᱠᱟ ᱨᱮᱪᱚ, ᱚᱱᱟ ᱫᱚ ᱤᱧ ᱫᱚ ᱵᱟᱹᱧ ᱞᱟᱹᱭ ᱫᱟᱲᱮᱭᱟᱜᱼᱟ᱾ ᱟᱨ ᱡᱟᱦᱟᱸᱭ ᱠᱚᱣᱟᱜ ᱞᱤᱵᱷᱚᱨ ᱟᱜᱟᱨ ᱦᱚᱸ ᱯᱨᱚᱵᱞᱮᱢ ᱛᱟᱨᱟ ᱠᱚᱜᱼᱟ, ᱠᱤᱰᱱᱤ ᱥᱟᱶᱛᱮ ᱞᱤᱵᱷᱚᱨ ᱯᱨᱚᱵᱞᱮᱢ, ᱡᱟᱦᱟᱸᱭ ᱠᱤᱰᱱᱤ ᱠᱷᱟᱨᱟᱯ ᱥᱩᱢᱩᱝ ᱟᱨ ᱦᱮᱢᱳᱜᱞᱳᱵᱤᱱ ᱡᱩᱫᱤ ᱴᱷᱤᱠ ᱛᱟᱦᱮᱱᱟ, ᱮᱱᱠᱷᱟᱱ ᱫᱚ ᱞᱚᱜᱚᱱᱮ ᱴᱷᱤᱠᱚᱜᱼᱟᱭ ᱱᱩᱠᱤᱱ ᱞᱮᱠᱟ᱾ ᱟᱨ ᱦᱮᱢᱳᱜᱞᱳᱵᱤᱱ ᱦᱚᱸ ᱥᱚᱠᱛᱚ ᱰᱟᱣᱩᱱ ᱛᱟᱦᱮᱸ ᱠᱚᱜᱼᱟ ᱟᱨ ᱠᱤᱰᱱᱤ ᱦᱚᱸ ᱥᱚᱠᱛᱚ ᱰᱮᱢᱮᱡᱽ ᱠᱚᱜᱼᱟ, ᱟᱨᱦᱚᱸ ᱱᱚᱛᱮ ᱞᱤᱵᱷᱚᱨ ᱠᱷᱟᱨᱟᱯ ᱠᱚᱜᱼᱟ, ᱮᱱᱠᱷᱟᱱ ᱫᱚ ᱞᱚᱜᱚᱱ ᱫᱚ ᱵᱟᱭ ᱵᱮᱥ ᱜᱚᱫᱚᱜᱼᱟ, ᱴᱟᱭᱤᱢᱮ ᱤᱫᱤᱭᱟ᱾ ᱪᱤᱠᱟᱹᱛᱮ ᱞᱤᱵᱷᱚᱨ ᱞᱟᱹᱜᱤᱫ ᱛᱮᱫᱚ ᱰᱟᱠᱛᱚᱨ ᱴᱷᱮᱱ ᱯᱚᱨᱟᱢᱚᱨᱥᱚ ᱦᱩᱭᱩᱜᱼᱟ, ᱟᱨ ᱠᱤᱰᱱᱤ ᱞᱟᱹᱜᱤᱫ ᱛᱮᱫᱚ ᱥᱤᱭᱳᱨ ᱠᱤᱱ ᱵᱮᱥᱚᱜᱼᱟ, ᱞᱚᱜᱚᱱ ᱠᱤᱱ ᱵᱮᱥᱚᱜᱼᱟ᱾ ᱤᱠᱷᱟᱹᱱ ᱤᱭᱟᱹ ᱛᱟᱹᱠᱤᱱ ᱦᱮᱢᱳᱜᱞᱳᱵᱤᱱ ᱞᱮᱵᱮᱞ ᱴᱷᱤᱠ ᱛᱟᱦᱮᱱ᱾ ᱦᱮᱢᱳᱜᱞᱳᱵᱤᱱ ᱞᱮᱵᱮᱞ ᱴᱷᱤᱠ ᱛᱟᱦᱮᱱ ᱠᱷᱟᱱ ᱫᱚ ᱞᱚᱜᱚᱱᱮ ᱵᱮᱥᱚᱜᱼᱟ, ᱠᱤᱰᱱᱤ ᱟᱹᱰᱤ ᱞᱚᱜᱚᱱᱮ ᱟᱨᱳᱜᱽᱭᱚᱜᱼᱟ, 3 ᱢᱟᱹᱦᱱᱟᱹ ᱵᱷᱤᱛᱨᱤ ᱛᱮ ᱞᱚᱜᱚᱱ ᱟᱨᱳᱜᱽᱭᱚᱜᱼᱟ᱾ ᱟᱨ ᱡᱩᱫᱤ ᱦᱮᱢᱳᱜᱞᱳᱵᱤᱱ ᱞᱮᱵᱮᱞ ᱛᱟᱭ ᱰᱷᱮᱨ, ᱢᱟᱱᱮ ᱥᱚᱠᱛᱚ ᱜᱮ ᱰᱟᱣᱩᱱ ᱠᱚᱜᱼᱟ, ᱮᱱᱠᱷᱟᱱ ᱚᱱᱟ ᱦᱚᱸ ᱨᱟᱱ ᱦᱩᱭᱩᱜᱼᱟ᱾ ᱟᱨ ᱡᱟᱦᱟᱸᱭ ᱠᱚ ᱰᱟᱭᱟᱵᱮᱴᱤᱥ ᱠᱚ ᱛᱟᱦᱮᱸ ᱛᱟᱨᱟ ᱠᱚᱜ ᱠᱟᱱᱟ, ᱩᱱᱠᱩ ᱫᱚ ᱰᱟᱭᱟᱵᱮᱴᱤᱥ ᱴᱷᱮᱱ ᱵᱟᱭ ᱫᱟᱲᱮᱭᱟᱜ ᱠᱟᱱᱟ ᱠᱤᱰᱱᱤ, ᱮᱱᱠᱷᱟᱱ ᱰᱟᱭᱟᱵᱮᱴᱤᱥ ᱦᱚᱸ ᱠᱩᱫᱟᱹᱣ ᱦᱩᱭᱩᱜ ᱠᱟᱱᱟ, ᱰᱟᱭᱟᱵᱮᱴᱤᱥ ᱨᱟᱱ ᱦᱚᱸ ᱮᱢ ᱦᱩᱭᱩᱜ ᱠᱟᱱᱟ᱾ ᱰᱟᱭᱟᱵᱮᱴᱤᱥ ᱱᱚᱨᱢᱟᱞ ᱮᱱ ᱠᱷᱟᱱ ᱜᱮ ᱛᱟᱭᱚᱢ ᱠᱤᱰᱱᱤ ᱰᱮᱵᱷᱞᱚᱯ ᱮᱜᱼᱟᱭ ᱟᱨ ᱦᱮᱢᱳᱜᱞᱳᱵᱤᱱ ᱦᱚᱸ ᱰᱮᱵᱷᱞᱚᱯ ᱮᱜᱼᱟᱭ᱾ ᱛᱚ ᱚᱱᱟ ᱞᱮᱠᱟᱱ ᱠᱟᱛᱷᱟ ᱜᱮ, ᱦᱟᱨᱟᱥᱢᱮᱱᱴ ᱟᱞᱚᱯᱮ ᱦᱟᱨᱟᱥᱢᱮᱱᱴᱚᱜᱼᱟ, ᱵᱮᱵᱮᱥ ᱜᱮᱭᱟ ᱢᱮᱱᱛᱮ ᱵᱟᱲᱟᱭ ᱯᱮ, ᱨᱟᱭᱤᱴ ᱴᱟᱭᱤᱢ ᱨᱮ ᱡᱳᱜᱟᱡᱳᱜᱽ ᱫᱚᱦᱚ ᱞᱮᱠᱷᱟᱱ ᱜᱮ ᱥᱤᱭᱳᱨ ᱵᱮᱵᱮᱥ ᱜᱮᱭᱟ, ᱟᱞᱚᱯᱮ ᱦᱟᱨᱟᱥᱢᱮᱱᱴᱚᱜ ᱛᱟᱵᱚᱱᱟ᱾ ᱟᱨ ᱡᱳᱜᱟᱡᱳᱜᱽ ᱫᱚᱦᱚᱭ ᱯᱮ, ᱟᱹᱞᱤᱧᱟᱜ ᱱᱚᱢᱵᱚᱨ ᱫᱚ 8763604005, ᱫᱚᱦᱲᱟ 8763604005᱾ ᱟᱨ ᱢᱤᱫᱴᱟᱝ ᱱᱚᱢᱵᱚᱨ ᱫᱚ ᱦᱳᱣᱟᱴᱥᱮᱯ ᱱᱚᱢᱵᱚᱨ ᱦᱩᱭᱩᱜ ᱠᱟᱱᱟ 6370681956, ᱫᱚᱦᱲᱟ 6360, ᱵᱟᱝᱟ, 6360 195, 6370681956᱾ ᱴᱷᱤᱠ ᱜᱮᱭᱟ, ᱱᱚᱣᱟ ᱛᱮᱯᱮ ᱡᱳᱜᱟᱡᱳᱜᱽ ᱛᱟᱵᱚᱱᱟ᱾ ᱟᱨ ᱨᱟᱭᱤᱴ ᱴᱟᱭᱤᱢ ᱨᱮ ᱩᱭᱦᱟᱹᱨ ᱛᱟᱵᱚᱱ ᱢᱟ, ᱟᱭᱩᱨᱵᱮᱫᱤᱠ ᱨᱟᱱ ᱫᱚ ᱟᱭᱩᱨᱵᱮᱫᱤᱠ ᱞᱮᱠᱟᱜᱮ ᱤᱠᱷᱟᱹᱱ 15 ᱫᱤᱱ ᱠᱷᱟᱱ ᱜᱮ ᱱᱚᱨᱢᱟᱞᱚᱜᱼᱟ, ᱟᱹᱰᱤ ᱱᱟᱯᱟᱭ ᱛᱮ᱾ ᱛᱚᱞᱟᱥ ᱯᱮ ᱫᱚᱦᱚᱭ ᱛᱟᱵᱚᱱᱟ ᱟᱨ ᱯᱮ ᱯᱷᱳᱱ ᱛᱟᱵᱚᱱᱟ᱾ ᱟᱨ ᱡᱟᱦᱟᱸᱭ ᱠᱚᱣᱟᱜ ᱨᱟᱱ ᱫᱚᱨᱠᱟᱨ ᱠᱷᱟᱱ ᱫᱚ ᱢᱤᱫ ᱫᱤᱱ ᱢᱟᱲᱟᱝ ᱨᱮ ᱯᱷᱳᱱ ᱞᱮᱠᱷᱟᱱ ᱨᱟᱱ ᱧᱟᱢᱚᱜᱼᱟ, ᱨᱚᱠᱟ ᱫᱚ ᱵᱟᱭ ᱧᱟᱢ ᱜᱚᱫᱚᱜᱼᱟ᱾ ᱠᱟᱨᱚᱱ ᱟᱹᱞᱤᱧ ᱫᱚ ᱯᱟᱨᱢᱟᱱᱮᱱᱴ ᱠᱩᱵᱨᱟᱹᱡᱽ ᱦᱚᱸᱞᱤᱧ ᱵᱟᱝ ᱠᱟᱱᱟ, ᱫᱤᱥᱚᱢ ᱫᱟᱬᱟᱱ ᱦᱚᱲ ᱠᱟᱱᱟᱞᱤᱧ᱾ ᱵᱟᱲᱟᱭ ᱚᱱᱮ ᱦᱟᱸᱜ ᱧᱮᱞ ᱴᱷᱤᱠ ᱠᱟᱛᱮ ᱵᱮᱱᱟᱣ ᱦᱩᱭᱩᱜᱼᱟ, ᱟᱨ ᱨᱚᱠᱟ ᱚᱱᱟ ᱨᱟᱱ ᱵᱟᱭ ᱵᱮᱱᱟᱣᱟ᱾ ᱴᱷᱤᱠ ᱜᱮᱭᱟ, ᱢᱟ ᱡᱚᱦᱟᱨ ᱜᱮ, ᱛᱚᱞᱟᱥ ᱫᱚᱦᱚᱭ ᱛᱟᱵᱚᱱ ᱯᱮ᱾ ᱟᱨ ᱪᱟᱸᱫᱚ ᱵᱚᱸᱜᱟ ᱴᱷᱮᱱ ᱱᱮᱦᱚᱨ ᱛᱟᱦᱮᱱ ᱠᱟᱱᱟ, ᱢᱟ ᱱᱟᱯᱟᱭ ᱛᱷᱩᱢᱮ ᱪᱟᱞ ᱟᱵᱚᱱ ᱢᱟ, ᱟᱨ ᱱᱟᱯᱟᱭ ᱨᱮᱵᱚᱱ ᱛᱟᱦᱮᱱ ᱢᱟ, ᱡᱤᱣᱤ ᱦᱚᱲᱢᱚ ᱡᱮᱢᱚᱱ ᱱᱟᱯᱟᱭ ᱨᱮᱜᱮ ᱛᱟᱦᱮᱸ ᱠᱚᱜ ᱢᱟ᱾ ᱟᱨ ᱫᱷᱚᱨᱚᱢ ᱵᱚ ᱫᱩᱞᱟᱹᱲ ᱢᱟ, ᱥᱟᱶᱛᱟ ᱵᱚ ᱫᱩᱞᱟᱹᱲ ᱢᱟ, ᱡᱚᱛᱚ ᱠᱚᱴᱷᱮᱱ ᱱᱮᱦᱚᱨ ᱛᱟᱦᱮᱱ ᱠᱟᱱᱟ, ᱢᱟ ᱡᱚᱦᱟᱨ᱾